ᱜᱟᱛᱮ ᱠᱚ, ᱪᱮᱫ ᱜᱚᱨᱚᱵᱷᱚᱛᱤ ᱞᱟᱜᱟᱣ ᱠᱟᱱ ᱛᱟᱞᱮᱭᱟ, ᱧᱮᱞ ᱛᱟᱵᱚᱱ ᱯᱮ᱾ ᱦᱟᱹᱱᱤ ᱢᱟᱹᱞᱤᱠ ᱠᱟᱱᱟᱭ, ᱯᱩᱸᱰ ᱰᱨᱮᱥ ᱦᱚᱨᱚᱜ ᱠᱟᱛᱮ ᱞᱩᱛᱩᱨ ᱨᱮ ᱢᱳᱵᱟᱭᱤᱞ ᱮ ᱞᱟᱜᱟᱣ ᱠᱟᱫᱟᱭ, ᱩᱱᱤ ᱢᱟᱹᱞᱤᱠ ᱠᱟᱱ ᱛᱟᱞᱮᱭᱟᱭ᱾ ᱦᱤᱡᱩᱜ ᱠᱟᱱᱟᱞᱮ ᱠᱟᱹᱢᱤ ᱥᱟᱭᱤᱰ ᱨᱮ, ᱥᱟᱢᱟᱱ ᱠᱚᱜᱮ ᱵᱟᱹᱲᱤᱡᱚᱜ ᱠᱟᱱ ᱛᱟᱞᱮᱭᱟ, ᱵᱟᱞᱮ ᱢᱮᱱ ᱫᱟᱲᱮᱭᱟᱜ ᱠᱟᱱᱟ ᱠᱟᱹᱢᱤ ᱦᱩᱭᱩᱜᱼᱟ ᱥᱮ ᱵᱟᱝ ᱦᱩᱭᱩᱜᱼᱟ᱾ ᱛᱤᱦᱤᱧ ᱦᱚᱸ ᱦᱩᱭᱩᱜ ᱛᱟᱞᱮᱭᱟ ᱥᱮ ᱵᱟᱝ ᱠᱟᱹᱢᱤ ᱠᱚ ᱜᱟᱛᱮ ᱠᱚ, ᱟᱥᱟᱭ ᱠᱟᱹᱱᱟᱹᱧ ᱠᱟᱹᱢᱤ ᱦᱩᱭᱩᱜ ᱛᱟᱞᱮᱭᱟ ᱢᱮᱱᱛᱮ᱾ ᱟᱯᱮ ᱟᱥᱤᱨᱵᱟᱫᱽ ᱮᱢᱟ ᱞᱮᱯᱮ᱾ ᱟᱨ ᱱᱩᱜᱼᱩ ᱱᱚᱛᱮ ᱫᱩᱲᱩᱵ ᱠᱟᱱᱟ ᱠᱚ᱾ ᱦᱮᱸ? ᱥᱟᱵᱥᱠᱨᱟᱭᱤᱵ ᱠᱚ ᱮᱢ ᱠᱟᱛᱮ ᱟᱞᱮᱭᱟᱜ ᱠᱟᱹᱢᱤ ᱠᱚ ᱡᱟᱛᱮ ᱡᱟᱹᱱᱤ ᱵᱟ ᱞᱟᱦᱟ ᱥᱮᱫ ᱦᱩᱭᱩᱜ ᱢᱟ ᱢᱮᱱ ᱠᱟᱛᱮ ᱱᱚᱣᱟ ᱧᱮᱞ ᱞᱟᱲ ᱯᱮ ᱟᱨᱚ ᱥᱟᱵᱥᱠᱨᱟᱭᱤᱵ ᱠᱚ ᱮᱢᱟᱜ ᱯᱮ᱾ কি কৈছ? ᱠᱟᱹᱢᱤ ᱦᱩᱭ ᱞᱮᱠᱷᱟᱱ ᱱᱚᱣᱟ ᱫᱷᱤᱨᱤ ᱡᱤᱱᱫᱟᱵᱟᱫ᱾ ᱵᱟᱝ ᱦᱩᱭ ᱞᱮᱠᱷᱟᱱ? ᱵᱟᱝ ᱦᱩᱭ ᱞᱮᱠᱷᱟᱱ ᱱᱩᱭ ᱜᱮᱞᱮ ᱯᱩᱡᱟᱹᱭᱟ᱾ মুর্দাবাদ। কোনো বলবি? কি বলবো, কাম হৈ আহে, ভাল ভাল হতে লাগে নে। হবে কি নাই আজ? হ'ব লাগে আজি। তো ঠিক আছে তবে দোস্ত, দেখবো ভাই।